ᱥᱟᱱᱟᱢ ᱠᱚᱜᱮ ᱡᱚᱦᱟᱨ᱾ ᱛᱮᱦᱮᱧ ᱵᱟᱠᱷᱮᱬ ᱯᱩᱛᱷᱤ ᱨᱮᱱᱟᱜ ᱵᱟᱨᱭᱟ ᱵᱟᱠᱷᱮᱬ ᱵᱚᱱ ᱧᱮᱞᱟ᱾ ᱚᱱᱟ ᱵᱟᱨᱭᱟ ᱵᱟᱠᱷᱮᱬ ᱫᱚ ᱦᱩᱭᱩᱜ ᱠᱟᱱᱟ ᱡᱟᱱᱛᱷᱟᱲ ᱵᱚᱸᱜᱟ ᱡᱚᱠᱷᱮᱡ ᱟᱨ ᱥᱚᱦᱨᱟᱭ ᱜᱚᱴ ᱵᱚᱸᱜᱟ ᱡᱚᱠᱷᱮᱡ᱾ ᱱᱚᱣᱟ ᱨᱮᱱᱟᱜ ᱵᱟᱠᱷᱮᱬ ᱛᱮᱦᱮᱧ ᱵᱚᱱ ᱧᱮᱞᱟ᱾ ᱵᱟᱠᱷᱮᱬ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱮᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫ ᱠᱷᱟᱹᱛᱤᱨ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱥᱚᱫᱚᱨ ᱟᱵᱚ ᱠᱟᱱᱟ᱾ ᱫᱮᱞᱟ ᱮᱱᱠᱷᱟᱱ ᱛᱮᱦᱮᱧ ᱚᱱᱟ ᱵᱟᱨᱭᱟ ᱵᱟᱠᱷᱮᱬ ᱵᱚᱱ ᱯᱟᱲᱦᱟᱣ ᱥᱟᱸᱜᱮᱭᱟ᱾ ᱯᱩᱭᱞᱩ ᱨᱮᱵᱚᱱ ᱧᱮᱞᱟ ᱡᱟᱱᱛᱷᱟᱲ ᱵᱚᱸᱜᱟ ᱡᱚᱠᱷᱮᱡ᱾ ᱱᱚᱣᱟ ᱨᱮ ᱚᱞ ᱟᱠᱟᱱᱟ, ᱡᱚᱦᱟᱨ ᱜᱚᱸᱥᱟᱭ ᱵᱩᱨᱩ ᱵᱚᱸᱜᱟ, ᱱᱮ ᱤᱧ ᱫᱚ ᱡᱟᱱᱛᱷᱟᱲ ᱧᱩᱛᱩᱢ ᱛᱮ ᱫᱟᱲᱮ ᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ᱾ ᱡᱟᱨᱜᱮ ᱫᱟᱜ ᱡᱟᱹᱲᱤ ᱫᱟᱜ ᱠᱚ ᱦᱚᱭ ᱟᱹᱜᱩ ᱪᱟᱯᱮ ᱟᱹᱜᱩᱭᱟᱢ᱾ ᱠᱷᱮᱛ ᱨᱮ ᱠᱷᱟᱹᱨᱟᱹᱭ ᱨᱮ ᱤᱨ ᱟᱞᱮ ᱮᱱ ᱟᱞᱮ, ᱯᱮᱴᱮᱡ ᱟᱞᱚ ᱞᱟᱹᱯᱩᱜ ᱟᱞᱚ, ᱡᱚ ᱜᱮ ᱡᱟᱝ ᱜᱮ ᱥᱟᱦᱟᱨ ᱠᱚᱜ ᱞᱟᱦᱟᱨ ᱠᱚᱜ ᱢᱟ᱾ ᱜᱮᱞᱮ ᱨᱮ ᱵᱤᱞᱤ ᱨᱮ ᱪᱮᱬᱮᱭᱟᱠᱚ ᱪᱩᱴᱩᱭᱟᱠᱚ, ᱦᱚᱫᱟᱠᱚ ᱦᱟᱰᱟᱵᱟᱠᱚ, ᱦᱟᱠ ᱠᱟᱠᱚ ᱫᱟᱢᱟᱱ ᱠᱟᱠᱚᱣᱟᱢ᱾ ᱚᱲᱟᱜ ᱨᱮ ᱰᱷᱩᱞᱟᱹ ᱨᱮ ᱰᱤᱞᱤ ᱵᱟᱲᱮ ᱥᱟᱹᱭᱠᱟᱹ ᱵᱟᱲᱮ ᱛᱚᱵᱮᱫ ᱠᱚᱜ ᱛᱚᱦᱮᱫ ᱠᱚᱜ ᱢᱟ᱾ ᱟᱹᱛᱩ ᱨᱮ ᱢᱟᱦᱲᱟ ᱨᱮ ᱨᱳᱜᱟ ᱵᱷᱤᱜᱤᱱᱟᱹᱜ ᱠᱚ ᱟᱞᱚᱢ ᱞᱟᱜᱟᱣ ᱚᱪᱚ ᱵᱟᱡᱟᱣ ᱚᱪᱚᱭᱟ᱾ ᱵᱟᱹᱭᱨᱤ ᱠᱚ ᱵᱟᱹᱲᱦᱤ ᱠᱚ ᱧᱮᱞ ᱫᱟᱨᱟᱢ ᱧᱮᱫ ᱫᱟᱨᱟᱢ ᱠᱟᱠᱚᱣᱟᱢ᱾ ᱫᱮᱥ ᱨᱮ ᱫᱤᱥᱚᱢ ᱨᱮ ᱥᱩᱠ ᱜᱮ ᱥᱩᱞᱩᱠ ᱜᱮ ᱮᱨ ᱠᱟᱜ ᱛᱟᱨᱥᱮ ᱠᱟᱜ ᱟᱢ᱾ ᱡᱤᱣᱤ ᱨᱮ ᱡᱟᱹᱛᱤ ᱨᱮ ᱜᱩᱱ ᱠᱚ ᱵᱤᱨᱫᱟᱹ ᱠᱚ ᱵᱤᱫ ᱠᱟᱜ ᱵᱮᱨᱮᱫ ᱠᱟᱜ ᱟᱢ᱾ ᱡᱚᱦᱟᱨ᱾ ᱵᱚᱸᱜᱟ ᱫᱚ ᱚᱠᱟ ᱵᱩᱨᱩ ᱨᱤᱱᱤᱡ ᱵᱚᱸᱜᱟ ᱵᱚ ᱢᱟᱱᱟᱣ ᱟᱠᱟᱫᱮᱭᱟ, ᱩᱱᱤᱜᱮ ᱵᱚᱸᱜᱟ ᱴᱷᱮᱱ ᱫᱚ ᱧᱩᱛᱩᱢ ᱛᱟᱭ ᱨᱚᱲᱚᱜᱼᱟ᱾ ᱱᱤᱭᱟᱹ ᱛᱟᱭᱚᱢ ᱟᱨ ᱢᱤᱫᱴᱟᱝ ᱵᱟᱠᱷᱮᱬ ᱵᱚᱱ ᱧᱮᱞᱟ, ᱚᱱᱟ ᱫᱚ ᱦᱩᱭᱩᱜ ᱠᱟᱱᱟ ᱥᱚᱦᱨᱟᱭ ᱜᱚᱴ ᱵᱚᱸᱜᱟ ᱡᱚᱠᱷᱮᱡ᱾ ᱱᱚᱣᱟ ᱨᱮ ᱚᱞ ᱟᱠᱟᱱᱟ, ᱡᱚᱦᱟᱨ ᱜᱚᱸᱥᱟᱭ ᱡᱟᱦᱮᱨ ᱮᱨᱟ, ᱱᱮ ᱮᱱᱫᱚ ᱜᱚᱴ ᱵᱚᱸᱜᱟ ᱧᱩᱛᱩᱢ ᱛᱮ ᱵᱟᱞᱮ ᱥᱤᱢ ᱵᱟᱞᱮ ᱠᱷᱚᱫᱮ ᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ᱾ ᱫᱮ ᱮᱱᱫᱚ ᱢᱤᱦᱩ ᱮᱸᱜᱟ ᱢᱮᱨᱚᱢ ᱮᱸᱜᱟ ᱟᱹᱛᱤᱧᱟᱠᱚ ᱵᱚᱥᱟᱢᱟᱠᱚ, ᱦᱚᱲᱮᱫ ᱟᱞᱚ ᱯᱟᱹᱴᱩᱵ ᱟᱞᱚ ᱟᱹᱭᱩᱨ ᱟᱹᱜᱩ ᱥᱩᱛᱩᱜ ᱟᱹᱜᱩ ᱠᱟᱠᱚᱣᱟᱢ᱾ ᱜᱚᱴ ᱨᱮ ᱜᱚᱨᱟᱢ ᱨᱮ ᱨᱳᱜᱟ ᱵᱷᱤᱜᱤᱱᱟᱜ ᱠᱚ ᱟᱞᱚᱢ ᱞᱟᱜᱟᱣ ᱚᱪᱚ ᱵᱟᱡᱟᱣ ᱚᱪᱚᱭᱟ᱾ ᱨᱤᱛᱩ ᱨᱮ ᱦᱤᱛᱩ ᱨᱮ ᱢᱤᱫ ᱢᱤᱦᱩ ᱛᱮ ᱥᱟᱭ ᱢᱤᱦᱩ ᱠᱚ ᱵᱟᱹᱰ ᱠᱚ ᱵᱚᱨᱛᱮᱫ ᱠᱚᱜ ᱢᱟ᱾ ᱫᱮ ᱮᱱᱫᱚ ᱟᱞᱮ ᱦᱚᱸᱞᱮ ᱥᱟᱨᱦᱟᱣ ᱠᱚ ᱪᱟᱨᱦᱟᱣ ᱠᱚᱣᱟ᱾ ᱧᱤᱫᱟᱹ ᱨᱮ ᱧᱩᱛᱟᱹᱛ ᱨᱮ ᱫᱟᱬᱟᱱᱟᱞᱮ, ᱫᱚᱱᱟᱞᱮ, ᱨᱟᱥᱠᱟᱫ ᱟᱞᱚ, ᱨᱚᱥᱠᱚᱫ ᱟᱞᱚ, ᱵᱤᱧ ᱠᱚ ᱠᱤᱫᱤᱧ ᱠᱚ ᱞᱮᱱ ᱠᱟᱠᱚ ᱛᱮᱱ ᱠᱟᱠᱚᱣᱟᱢ᱾ ᱡᱤᱣᱤ ᱨᱮ ᱦᱚᱲᱢᱚ ᱨᱮ ᱨᱟᱹᱥᱠᱟᱹ ᱜᱮ ᱦᱟᱹᱥᱠᱟᱹ ᱜᱮ ᱦᱮᱥᱮᱡ ᱠᱚᱜ ᱥᱮᱠᱮᱡ ᱠᱚᱜ ᱢᱟ᱾ ᱡᱚᱦᱟᱨ᱾ ᱵᱚᱸᱜᱟ ᱠᱚᱫᱚ ᱡᱟᱦᱮᱨ ᱮᱨᱟ, ᱢᱚᱬᱮ ᱠᱚ, ᱞᱤᱴᱟᱹ ᱟᱨ ᱡᱟᱦᱟᱸ ᱜᱮᱵᱚ ᱨᱟᱠᱟᱵ ᱟᱠᱟᱫ ᱠᱚ᱾ ᱢᱟ ᱮᱱᱠᱷᱟᱱ ᱛᱮᱦᱮᱧ ᱱᱚᱰᱮ ᱵᱟᱠᱷᱮᱬ ᱯᱩᱛᱷᱤ ᱠᱷᱚᱱ ᱵᱟᱨᱭᱟ ᱵᱟᱠᱷᱮᱬ ᱵᱚᱱ ᱟᱸᱡᱚᱢ ᱠᱮᱜᱼᱟ᱾ ᱛᱮᱦᱮᱧ ᱫᱚ ᱱᱤᱱᱟᱹᱝ ᱜᱮ᱾ ᱟᱨᱦᱚᱸ ᱫᱟᱨᱟᱭ ᱛᱮᱱᱟᱜ ᱵᱷᱤᱰᱤᱭᱳ ᱨᱮ ᱡᱟᱦᱟᱸ ᱜᱮ ᱟᱨᱦᱚᱸ ᱵᱟᱠᱷᱮᱬ ᱠᱚ ᱥᱟᱨᱮᱡ ᱟᱠᱟᱱᱟ, ᱚᱱᱟ ᱠᱚᱦᱚᱸ ᱢᱤᱢᱤᱫᱴᱟᱝ ᱛᱮᱵᱚᱱ ᱧᱮᱞ ᱤᱫᱤᱭᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾